ᱥᱮ ᱵᱟᱯᱮ ᱵᱟᱰᱟᱭᱟ? ᱥᱛᱷᱟᱯᱚᱱᱟ ᱫᱤᱵᱚᱥ ᱫᱚ ᱦᱤᱱᱫᱤ ᱛᱮ ᱦᱩᱭᱱᱟ, ᱦᱚᱲ ᱛᱮᱫᱚ ᱦᱩᱭᱱᱟ ᱡᱚᱱᱚᱢ ᱢᱟᱦᱟ᱾ ᱟᱨ ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱣᱟᱨᱤᱡᱳᱨ ᱥᱩᱨ ᱫᱚᱨᱢᱟ ᱪᱷᱟᱛᱟ ᱢᱮᱞᱟ ᱰᱟᱹᱦᱤ ᱨᱮ ᱛᱮᱦᱮᱧ ᱪᱟᱸᱫᱽ ᱵᱷᱟᱭᱨᱳ ᱠᱞᱟᱵᱟᱜ 24 ᱟᱱᱟᱜ ᱛᱷᱟᱯᱚᱱ ᱢᱟᱦᱟ ᱠᱚ ᱢᱟᱱᱟᱣ ᱯᱟᱞᱟᱣ ᱠᱮᱫᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱵᱳᱨᱤᱭᱟ ᱵᱤᱫᱷᱟᱱ ᱥᱚᱵᱷᱟ ᱨᱮᱱ ᱢᱟᱨᱮᱱ ᱮᱢᱮᱞᱮ ᱛᱟᱞᱟ ᱢᱟᱨᱟᱱᱰᱤ᱾ ᱛᱮᱦᱮᱧ ᱩᱱᱤ ᱫᱚ ᱟᱠᱷᱲᱟ ᱨᱮᱭᱟᱜ ᱮᱛᱚᱦᱚᱵ ᱨᱮ ᱠᱮᱠ ᱜᱮᱫ ᱠᱟᱛᱮ ᱪᱟᱸᱫᱽ ᱵᱷᱟᱭᱨᱳ ᱠᱞᱟᱵᱽ ᱨᱮᱭᱟᱜ ᱛᱷᱟᱯᱚᱱ ᱢᱟᱦᱟ ᱟᱠᱷᱲᱟᱭ ᱩᱰᱷᱟᱹᱣ ᱥᱟᱹᱜᱩᱱ ᱠᱮᱫᱟ᱾ ᱚᱱᱟ ᱟᱠᱷᱲᱟ ᱠᱷᱚᱱ ᱜᱮ ᱨᱮᱸᱜᱮᱡ ᱱᱟᱪᱟᱨ ᱦᱚᱲ ᱠᱚ ᱨᱟᱵᱟᱝ ᱫᱤᱱ ᱨᱮᱭᱟᱜ ᱞᱩᱜᱽᱲᱤ ᱞᱟᱯᱚ ᱠᱚ ᱪᱟᱞᱟᱫ ᱠᱚᱣᱟ᱾ ᱢᱟᱨᱮᱱ ᱮᱢᱮᱞᱮ ᱫᱚ ᱠᱞᱟᱵᱽ ᱨᱮᱱ ᱛᱷᱟᱯᱚᱱᱤᱭᱟᱹ ᱪᱟᱸᱫᱽ ᱱᱟᱨᱟᱭᱚᱱ ᱢᱩᱨᱢᱩ ᱥᱟᱨᱦᱟᱣ ᱛᱩᱞᱩᱡ ᱮ ᱢᱮᱱ ᱟᱠᱟᱫᱟ, ᱪᱟᱸᱫᱽ ᱵᱷᱟᱭᱨᱳ ᱠᱞᱟᱵᱽ ᱛᱟᱞᱟᱛᱮ ᱟᱹᱰᱤ ᱟᱭᱢᱟ ᱨᱮᱸᱜᱮᱡ ᱱᱟᱪᱟᱨ ᱦᱚᱲ ᱠᱚ ᱩᱯᱠᱟᱹᱨ ᱟᱠᱟᱱᱟ᱾ ᱚᱱᱟ ᱟᱠᱷᱲᱟ ᱨᱮ ᱢᱟᱨᱟᱝ ᱯᱮᱲᱟ ᱥᱟᱶᱛᱮ ᱠᱞᱟᱵᱽ ᱨᱮᱱ ᱥᱩᱛᱨᱮᱛ ᱨᱟᱡᱮᱱᱫᱨᱚ ᱢᱩᱨᱢᱩ, ᱥᱩᱱᱤᱞ ᱢᱩᱨᱢᱩ, ᱨᱟᱡᱮᱱᱫᱨᱚ ᱢᱟᱨᱟᱱᱰᱤ ᱥᱟᱶᱛᱮ ᱟᱹᱰᱤ ᱥᱟᱸᱜᱮ ᱦᱚᱲ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱛᱮᱦᱮᱧ ᱚᱠᱟ ᱪᱟᱸᱫᱽ ᱵᱷᱟᱭᱨᱳ ᱠᱞᱟᱵᱽ ᱥᱛᱷᱟᱯᱚᱱᱟ ᱫᱤᱵᱚᱥ ᱨᱮ ᱛᱮᱦᱮᱧ ᱚᱠᱟ ᱠᱟᱨᱭᱚᱠᱨᱚᱢ ᱦᱩᱭᱩᱜ ᱠᱟᱱ, ᱪᱮᱫ ᱠᱚ ᱠᱟᱨᱭᱚᱠᱨᱚᱢ ᱦᱩᱭᱩᱜ ᱠᱟᱱᱟ? ᱱᱚᱣᱟ ᱫᱚ 24 ᱱᱚᱣᱟ ᱪᱟᱸᱫᱽ ᱵᱷᱟᱭᱨᱳ ᱠᱞᱟᱵᱽ ᱨᱮᱭᱟᱜ ᱡᱚᱱᱚᱢ ᱢᱟᱦᱟ ᱠᱟᱱᱟ᱾ ᱟᱨ ᱱᱚᱣᱟ ᱩᱯᱚᱞᱚᱠᱠᱷᱮ ᱜᱮ ᱱᱚᱣᱟ ᱫᱚ ᱛᱮᱦᱮᱧ ᱫᱚ ᱜᱚᱴᱟᱣ ᱠᱟᱱᱟ᱾ ᱪᱮᱫ ᱠᱚ ᱠᱟᱨᱭᱚᱠᱨᱚᱢ ᱦᱩᱭᱩᱜᱚᱜ ᱠᱟᱱᱟ? ᱱᱚᱣᱟ ᱨᱮᱫᱚ ᱟᱭᱢᱟ ᱠᱟᱨᱭᱚᱠᱨᱚᱢ ᱢᱮᱱᱟᱜᱼᱟ᱾ ᱯᱟᱹᱦᱤᱞ ᱨᱮ ᱦᱮᱱᱟᱜᱼᱟ ᱟᱹᱠᱤᱞ ᱵᱷᱟᱸᱡᱟᱣ, ᱭᱟᱱᱤ ᱵᱩᱫᱽᱫᱷᱤ ᱯᱚᱨᱤᱪᱷᱟ᱾ ᱫᱚᱥᱟᱨ ᱢᱮᱱᱟᱜᱼᱟ ᱫᱟᱭᱟ ᱯᱩᱨᱚᱥᱠᱟᱨ ᱢᱮᱱᱛᱮ ᱢᱮᱱ ᱜᱟᱱᱚᱜᱼᱟ, ᱚᱱᱠᱟᱱᱤᱡ ᱚᱠᱚᱭ ᱫᱚ ᱟᱹᱰᱤ ᱱᱟᱪᱟᱨ ᱨᱮᱸᱜᱮᱡ᱾ ᱛᱮᱥᱟᱨ ᱦᱮᱱᱟᱜᱼᱟ ᱜᱨᱩᱯ ᱰᱟᱱᱥ, ᱡᱚᱛᱚ ᱠᱚᱞᱮ ᱠᱚᱲᱟ ᱟᱨ ᱠᱩᱲᱤ ᱠᱚ ᱞᱟᱹᱜᱤᱫ᱾ ᱤᱱᱟᱹ ᱵᱟᱫ ᱦᱮᱱᱟᱜᱼᱟ ᱥᱚᱠᱛᱤ ᱟᱡᱽᱢᱟᱭᱤᱥ, ᱛᱟᱠᱚᱛ ᱟᱡᱽᱢᱟᱭᱤᱥ ᱵᱟᱵᱟ ᱠᱚ ᱞᱟᱹᱜᱤᱫ᱾ ᱟᱨ ᱟᱭᱢᱟ ᱱᱚᱝᱠᱟᱱᱟᱜ ᱠᱟᱨᱡᱚᱠᱨᱚᱢ ᱢᱮᱱᱟᱜᱼᱟ, ᱚᱠᱟ ᱫᱚ ᱡᱮᱭᱥᱮ ᱴᱨᱮᱰᱤᱥᱚᱱᱟᱞ ᱥᱟᱱᱛᱟᱞᱤ ᱥᱚᱦᱨᱟᱭ, ᱚᱱᱟ ᱚᱠᱟ ᱫᱚ ᱟᱫᱚᱜ ᱠᱟᱱ ᱛᱟᱵᱚᱱᱟ ᱟᱵᱚ ᱟᱹᱫ ᱠᱷᱚᱡ, ᱚᱱᱟ ᱢᱤᱫᱴᱮᱡ ᱢᱮᱱᱟᱜᱼᱟ᱾ ᱟᱨ ᱱᱤᱝᱠᱟ ᱜᱮ ᱦᱮᱱᱟᱜᱼᱟ᱾ ᱪᱟᱸᱫᱽ ᱵᱷᱟᱭᱨᱳ ᱠᱞᱟᱵᱟᱜ ᱢᱩᱞ ᱩᱫᱽᱫᱮᱥ ᱪᱮᱫ ᱠᱟᱱ ᱛᱟᱭᱟ? ᱪᱟᱸᱫᱽ ᱵᱷᱟᱭᱨᱳ ᱠᱞᱟᱵᱽ ᱛᱤᱨᱮ 15 ᱡᱟᱱᱩᱣᱟᱨᱤ 1998 ᱨᱮ ᱱᱚᱰᱮ ᱥᱛᱷᱟᱯᱚᱱᱟᱭᱮᱱᱟ᱾ ᱱᱚᱰᱮ ᱵᱟᱲᱤ ᱛᱟᱦᱮᱸ ᱠᱟᱱᱟ, ᱚᱠᱟ ᱫᱚ ᱞᱚᱭᱮᱱ 25 ᱢᱟᱨᱪ 2021 ᱨᱮ᱾ ᱚᱱᱟ ᱵᱟᱲᱤ ᱞᱟᱛᱟᱨ ᱨᱮ ᱢᱤᱫᱴᱮᱡ ᱢᱟᱹᱞᱤ ᱡᱮᱨᱮᱫ ᱞᱮᱱᱟ᱾ ᱟᱨ ᱱᱚᱣᱟ ᱢᱟᱹᱞᱤ ᱨᱮᱭᱟᱜ ᱯᱨᱚᱛᱤᱠ ᱛᱟᱦᱮᱸ ᱠᱟᱱᱟ ᱡᱮ ᱱᱚᱣᱟ ᱟᱰᱮ ᱯᱟᱥᱮ, ᱱᱚᱣᱟ ᱵᱩᱨᱩ ᱠᱩᱸᱫᱽᱞᱟ ᱨᱮ ᱛᱤᱱᱟᱹᱜ ᱢᱮᱱᱟᱜ ᱵᱚᱱ, ᱟᱹᱫᱤᱵᱟᱹᱥᱤ ᱠᱚ, ᱢᱩᱞᱵᱟᱥᱤ ᱠᱚ ᱥᱮ ᱡᱩᱜᱽᱵᱟᱥᱤ ᱠᱚ ᱠᱚᱵᱚᱱ ᱞᱟᱛᱟᱨ ᱠᱟᱱ, ᱩᱱᱠᱩ ᱪᱮᱛᱟᱱ ᱛᱮ ᱚᱞ ᱟᱹᱠᱤᱞ ᱛᱮ ᱞᱟᱦᱟ ᱠᱚ ᱥᱮ ᱥᱚᱢᱟᱡᱽ ᱠᱷᱚᱡ ᱩᱫᱽᱜᱟᱹᱣ ᱮᱢᱟ ᱠᱚ, ᱥᱮ ᱨᱮᱸᱜᱮᱡ ᱱᱟᱪᱟᱨ ᱠᱚ ᱜᱚᱲᱚ ᱟᱠᱚ, ᱞᱟᱦᱟᱱᱛᱤ ᱠᱟᱹᱢᱤ ᱦᱩᱭᱩᱜ, ᱱᱚᱣᱟ ᱪᱟᱸᱫᱽ ᱵᱷᱟᱭᱨᱳ ᱠᱞᱟᱵᱟᱜ ᱟᱥᱚᱞ ᱡᱚᱥ ᱛᱮᱫ ᱫᱚ ᱠᱟᱱᱟ᱾ ᱟᱨ ᱱᱚᱣᱟ ᱠᱞᱟᱵᱽ ᱨᱮ ᱱᱚᱣᱟ ᱵᱳᱣᱟᱨᱤᱡᱳᱨ ᱯᱨᱚᱠᱷᱚᱸᱰ ᱚᱱᱛᱚᱨᱜᱚᱛ ᱯᱩᱨᱟᱹ ᱡᱷᱟᱲᱠᱷᱚᱸᱰ ᱠᱷᱚᱡ, ᱡᱚᱛᱚ ᱟᱹᱛᱩ ᱠᱷᱚᱡ ᱥᱚᱢᱟᱡᱽ ᱥᱩᱥᱟᱹᱨᱤᱭᱟᱹ, ᱵᱩᱫᱽᱫᱷᱤᱡᱤᱵᱤ ᱱᱚᱝᱠᱟ ᱜᱚᱲᱚ ᱜᱚᱯᱚᱲᱚ ᱦᱮᱱᱟᱜ ᱠᱚᱣᱟ᱾ ᱟᱨ ᱡᱚᱛᱚ ᱜᱮ ᱱᱚᱣᱟ ᱦᱩᱫᱤᱥ ᱠᱟᱛᱮ ᱜᱮ ᱱᱚᱣᱟ ᱪᱟᱸᱫᱽ ᱵᱷᱟᱭᱨᱳ ᱠᱞᱟᱵᱽ ᱨᱮᱠᱚ ᱥᱮᱞᱮᱫ ᱟᱠᱟᱱᱟ, ᱨᱟᱹᱥᱤᱭᱟᱹ ᱢᱮᱱᱟᱜ ᱠᱚᱣᱟ᱾ ᱟᱪᱪᱷᱟ, ᱱᱚᱣᱟ ᱪᱟᱸᱫᱽ ᱵᱷᱟᱭᱨᱳ ᱠᱞᱟᱵᱽ ᱨᱮᱭᱟᱜ ᱟᱢᱟᱜ ᱪᱮᱫ ᱫᱟᱭᱤᱛᱛᱚ ᱢᱮᱱᱟᱜ ᱛᱟᱢᱟ? ᱪᱟᱸᱫᱽ ᱵᱷᱟᱭᱨᱳ ᱠᱞᱟᱵᱽ ᱨᱮᱭᱟᱜ ᱯᱟᱹᱦᱤᱞ ᱫᱟᱭᱤᱛᱛᱚ ᱫᱚ ᱱᱚᱣᱟ ᱠᱟᱱᱟ, ᱱᱤᱛᱚᱜ ᱪᱟᱸᱫᱽ ᱵᱷᱟᱭᱨᱳ ᱠᱞᱟᱵᱽ 21/1860 ᱠᱮ ᱛᱟᱦᱟᱛ ᱱᱚᱣᱟ ᱱᱚᱛᱷᱤ ᱦᱚᱪᱚᱭ ᱥᱮ ᱯᱚᱧᱡᱤᱠᱨᱤᱛ ᱦᱚᱪᱚᱭ ᱞᱟᱹᱜᱤᱫ ᱯᱟᱦᱟᱞ ᱦᱩᱭ ᱠᱟᱱᱟ ᱟᱨ ᱯᱨᱚᱥᱮᱥᱤᱝ ᱨᱮ ᱦᱮᱱᱟᱜᱼᱟ᱾ ᱱᱚᱣᱟ 2022 ᱨᱮ ᱱᱤᱥᱪᱤᱛ ᱨᱩᱯ ᱨᱮ ᱱᱚᱣᱟ ᱱᱚᱛᱷᱤᱜᱼᱟ, ᱱᱚᱣᱟ ᱟᱥ ᱢᱮᱱᱟᱜᱼᱟ᱾ ᱥᱟᱱᱟᱢ ᱠᱟᱹᱢᱤ ᱫᱚ ᱦᱩᱭ ᱪᱩᱠᱟᱹᱣ ᱠᱟᱱᱟ᱾ ᱱᱟᱥᱮᱭᱟᱜ ᱚᱸᱰᱮᱱᱤᱡ ᱚᱠᱚᱭ ᱢᱟᱦᱟᱱᱤᱨᱤᱠᱥᱚᱠ ᱠᱟᱱᱟᱭ, IG ᱥᱟᱦᱮᱵᱽ, ᱩᱱᱤᱭᱟᱜ ᱠᱚᱞᱚᱢ ᱵᱟᱝ ᱪᱟᱞᱟᱣ ᱠᱟᱱᱛᱮ ᱱᱤᱛ ᱦᱟᱹᱵᱤᱡ ᱚᱱᱟ ᱱᱟᱢᱵᱟᱨ ᱵᱟᱝ ᱧᱟᱢ ᱠᱟᱱᱟ, ᱢᱮᱱᱠᱷᱟᱱ ᱫᱚ ᱠᱚᱢᱯᱞᱤᱴ ᱦᱩᱭ ᱪᱩᱠᱟᱹᱣ ᱠᱟᱱᱟ᱾ ᱟᱨ ᱱᱚᱣᱟ ᱡᱩᱫᱤ ᱱᱚᱛᱷᱤ ᱜᱚᱫᱚᱜᱼᱟ, ᱛᱚᱵᱮ ᱪᱟᱸᱫᱽ ᱵᱷᱟᱭᱨᱳ ᱠᱞᱟᱵᱽ ᱢᱟᱫᱽᱫᱷᱚᱢ ᱛᱮ ᱥᱚᱨᱠᱟᱨᱤ ᱯᱟᱦᱴᱟ ᱥᱮ ᱥᱚᱨᱠᱟᱨ ᱯᱟᱦᱴᱟ ᱠᱷᱚᱡ ᱚᱠᱟ ᱞᱟᱦᱟᱱᱛᱤ ᱠᱟᱹᱢᱤ ᱪᱟᱞᱟᱜ ᱠᱟᱱ, ᱚᱱᱟ ᱪᱟᱸᱫᱽ ᱵᱷᱟᱭᱨᱳ ᱠᱞᱟᱵᱽ ᱨᱮᱱ ᱥᱟᱱᱟᱢ ᱥᱚᱫᱚᱥ ᱚᱸᱰᱮ ᱰᱤᱢᱟᱱᱰ ᱠᱚ ᱰᱟᱨᱟᱣᱟ, ᱢᱟᱝ ᱠᱚ ᱫᱚᱦᱚᱭᱟ, ᱟᱨ ᱚᱱᱟ ᱚᱸᱰᱮ ᱠᱷᱚᱡ ᱢᱟᱝ ᱥᱮ ᱯᱷᱟᱱᱰ ᱧᱟᱢ ᱠᱟᱛᱮ ᱱᱚᱣᱟ ᱛᱚᱞᱦᱟᱴ ᱨᱮ ᱚᱠᱟ ᱫᱚ ᱵᱤᱠᱟᱥ ᱟᱹᱰᱤ ᱫᱩᱨᱤ ᱨᱮ ᱦᱮᱱᱟᱜ, ᱱᱤᱛ ᱦᱚᱸ ᱦᱚᱲ ᱟᱹᱰᱤ ᱛᱟᱭᱚᱢ ᱨᱮ ᱦᱮᱱᱟᱜ ᱵᱚᱱ, ᱩᱱᱠᱩ ᱠᱚ ᱞᱟᱦᱟᱱᱛᱤ ᱠᱚ ᱱᱚᱣᱟ ᱞᱟᱹᱜᱤᱫ ᱪᱟᱸᱫᱽ ᱵᱷᱟᱭᱨᱳ ᱠᱞᱟᱵᱽ ᱦᱟᱢᱮᱥᱟ ᱠᱩᱨᱩᱢᱩᱴᱩ ᱨᱮ ᱢᱮᱱᱟᱭᱟ᱾ ᱟᱨ ᱱᱚᱝᱠᱟ ᱞᱮᱠᱟᱛᱮ ᱟᱭᱢᱟ ᱰᱷᱮᱨ ᱱᱤᱛ ᱦᱟᱹᱵᱤᱡ ᱛᱮ ᱠᱟᱹᱢᱤ ᱠᱟᱫᱟ᱾ 24ᱣᱟ ᱥᱟᱞ ᱨᱮ ᱪᱟᱸᱫᱽ ᱵᱷᱟᱭᱨᱳ ᱠᱞᱟᱵᱽ ᱟᱹᱰᱤ ᱰᱷᱮᱨ ᱩᱯᱞᱚᱵᱽᱫᱷᱤ ᱦᱟᱹᱥᱤᱞ ᱠᱟᱫᱟ᱾ ᱡᱮᱞᱮᱠᱟᱢ ᱢᱮᱱ ᱠᱮᱭᱟ, ᱛᱤᱦᱤᱧ ᱪᱟᱸᱫᱽ ᱵᱷᱟᱭᱨᱳ ᱠᱞᱟᱵᱽ ᱦᱚᱛᱮᱛᱮ ᱥᱤᱫᱚ ᱠᱟᱹᱱᱦᱩ ᱡᱚᱱᱡᱟᱛᱤ ᱩᱪᱪᱚ ᱢᱚᱫᱽᱫᱷᱚ ᱵᱤᱫᱽᱭᱟᱞᱚᱭ 1100 ᱜᱤᱫᱽᱨᱟᱹ ᱛᱮ ᱥᱠᱩᱞ ᱠᱷᱩᱞᱟᱹᱣ ᱞᱮᱱᱟ᱾ ᱟᱨ ᱱᱚᱣᱟ ᱞᱮᱠᱟᱨᱮ 1100 ᱜᱤᱫᱽᱨᱟᱹ ᱢᱩᱫᱽ ᱠᱷᱚᱱ ᱵᱟᱨ ᱯᱮ ᱫᱚᱢ ᱢᱮᱴᱨᱤᱠ ᱵᱤᱰᱟᱹᱣ ᱵᱳᱣᱟᱨᱤᱡᱳᱨ ᱦᱟᱭ ᱥᱠᱩᱞ ᱠᱷᱚᱱ ᱨᱮᱡᱤᱥᱴᱨᱮᱥᱚᱱ ᱠᱟᱛᱮ ᱚᱞ ᱦᱚᱪᱚ ᱦᱩᱭ ᱞᱮᱱᱟ᱾ ᱟᱨ ᱱᱤᱛ ᱫᱷᱟᱹᱵᱤᱡ ᱛᱮ ᱪᱟᱸᱫᱽ ᱵᱷᱟᱭᱨᱳ ᱠᱞᱟᱵᱽ ᱨᱮᱱ ᱡᱚ ᱥᱠᱩᱞ ᱜᱤᱫᱽᱨᱟᱹ ᱠᱚ ᱛᱟᱦᱮᱸ ᱠᱟᱱ, 30 ᱠᱷᱚᱱ 40 ᱜᱚᱴᱮᱡ ᱜᱤᱫᱽᱨᱟᱹ ᱥᱚᱨᱠᱟᱨᱤ ᱠᱟᱹᱢᱤ ᱨᱮ, ᱥᱚᱨᱠᱟᱨᱤ ᱡᱚᱵ ᱨᱮ ᱦᱮᱱᱟᱜ ᱠᱚᱣᱟ᱾ ᱤᱱᱟᱹ ᱥᱟᱶᱛᱮ ᱱᱚᱰᱮᱱᱟᱜ ᱛᱤᱱᱟᱹᱜ ᱵᱤᱠᱟᱥ ᱱᱚᱣᱟ ᱟᱰᱮ ᱯᱟᱥᱮ ᱨᱮ ᱦᱩᱭ ᱠᱟᱱᱟ, ᱪᱟᱸᱫᱽ ᱵᱷᱟᱭᱨᱳ ᱠᱞᱟᱵᱟᱜ ᱯᱟᱦᱟᱞ ᱛᱮ ᱦᱩᱭ ᱠᱟᱱᱟ᱾ ᱱᱚᱣᱟ ᱟᱰᱮ ᱯᱟᱥᱮ ᱛᱮ ᱟᱭᱢᱟ ᱰᱷᱮᱨ ᱥᱚᱲᱚᱠ, ᱟᱭᱢᱟ ᱰᱷᱮᱨ ᱵᱟᱸᱫᱷ, ᱟᱭᱢᱟ ᱰᱷᱮᱨ ᱯᱩᱠᱷᱨᱤ ᱥᱮ ᱟᱭᱢᱟ ᱰᱷᱮᱨ ᱚᱱᱠᱟᱱᱟᱜ ᱵᱤᱠᱟᱥ ᱡᱳᱡᱽᱱᱟ ᱚᱠᱟ ᱫᱚ ᱥᱚᱨᱠᱟᱨ ᱯᱟᱦᱴᱟ ᱨᱮ ᱟᱵᱚᱨᱮᱱ ᱦᱚᱲ ᱵᱟᱠᱚ ᱵᱟᱰᱟᱭ ᱠᱟᱱ ᱛᱟᱦᱮᱸᱫ, BDO ᱠᱚ, CO ᱠᱚ, ᱱᱩᱠᱩ ᱠᱚ ᱡᱚᱛᱚ ᱟᱣᱫᱷᱟᱱ ᱠᱟᱛᱮ ᱪᱟᱸᱫᱽ ᱵᱷᱟᱭᱨᱳ ᱠᱞᱟᱵᱽ ᱞᱟᱦᱟᱱᱛᱤ ᱥᱮ ᱥᱟᱢᱟᱡᱤᱠ ᱠᱟᱹᱢᱤ ᱠᱟᱹᱢᱤ ᱟᱹᱜᱩ ᱟᱠᱟᱫᱟ᱾ ᱟᱪᱪᱷᱟ, ᱢᱤᱫᱴᱮᱡ ᱟᱠᱷᱨᱤ ᱥᱟᱣᱟᱞ, ᱥᱟᱣᱟᱞ ᱫᱚ ᱱᱚᱣᱟ ᱠᱟᱱᱟ ᱡᱮ ᱱᱤᱛᱚᱜ ᱱᱟᱦᱟᱜ ᱱᱟᱣᱟ ᱵᱚᱪᱷᱚᱨ ᱨᱮ, ᱱᱟᱣᱟ ᱵᱚᱪᱷᱚᱨ 2022 ᱨᱮ ᱱᱟᱣᱟ ᱡᱩᱣᱟᱹᱱ ᱠᱚᱲᱟ ᱠᱚ ᱱᱚᱣᱟ ᱥᱟᱢᱟᱡᱤᱠ ᱩᱛᱛᱷᱟᱱ ᱞᱟᱹᱜᱤᱫ ᱪᱮᱫ ᱥᱚᱱᱫᱮᱥ ᱵᱮᱱ ᱮᱢᱟᱣ ᱠᱚᱣᱟ? ᱪᱟᱸᱫᱽ ᱵᱷᱟᱭᱨᱳ ᱠᱞᱟᱵᱽ ᱦᱟᱢᱮᱥᱟ ᱵᱷᱟᱹᱜᱤ ᱥᱚᱱᱫᱮᱥ ᱮᱢ ᱞᱟᱹᱜᱤᱫ ᱮ ᱠᱩᱨᱩᱢᱩᱴᱩᱭᱟ᱾ ᱟᱨ ᱱᱤᱛᱚᱜ ᱚᱠᱟ ᱪᱟᱸᱫᱽ ᱵᱷᱟᱭᱨᱳ ᱠᱞᱟᱵᱽ ᱥᱮᱫ ᱠᱷᱚᱱ ᱚᱠᱟ ᱠᱚᱥᱪᱮᱱ ᱥᱮ ᱠᱩᱠᱞᱤ ᱥᱮᱴ ᱞᱮᱱ, ᱱᱚᱣᱟ ᱫᱚ ᱟᱵᱚᱨᱮᱱ ᱢᱟᱱᱚᱛᱟᱱ ᱟᱹᱠᱤᱞᱢᱟᱱ ᱚᱞᱚᱝ ᱯᱷᱚᱞᱚᱝ ᱜᱳᱯᱤᱱᱟᱛᱷ ᱦᱮᱢᱵᱨᱚᱢ, ᱚᱠᱚᱭ ᱫᱚ MBBS qualify ᱞᱮᱫᱟᱭ, ᱨᱮᱸᱜᱮᱡ ᱱᱟᱪᱟᱨ ᱛᱮ ᱟᱡ ᱚᱠᱟ ᱫᱚ ᱢᱮᱰᱤᱠᱮᱞ ᱠᱚᱞᱮᱡᱽ ᱨᱮ ᱵᱟᱭ ᱮᱰᱢᱤᱥᱚᱱ ᱫᱟᱲᱮᱭᱟᱜ ᱛᱟᱦᱮᱱᱟ᱾ ᱤᱱᱟᱹ ᱛᱟᱦᱮᱱ ᱛᱮ ᱮᱴᱠᱮᱴᱚᱬᱮ ᱛᱮ ᱩᱱᱤ ᱫᱚ SK university ᱠᱷᱚᱱ ᱟᱹᱠᱤᱞᱢᱟᱱ ᱠᱟᱱᱟᱭ᱾ ᱟᱨ ᱛᱤᱦᱤᱧ ᱫᱷᱟᱹᱨᱤᱡ ᱛᱮ ᱠᱚᱢ ᱥᱮ ᱠᱚᱢ ᱥᱮᱱᱴᱨᱟᱞ ᱟᱨ ᱥᱴᱮᱴ ᱜᱚᱵᱷᱚᱨᱱᱢᱮᱱᱴ ᱨᱮᱭᱟᱜ ᱯᱟᱸᱪᱴᱤ ᱱᱚᱠᱨᱤ ᱵᱟᱹᱜᱤ ᱠᱟᱛᱮ ᱱᱤᱛᱚᱜ ᱢᱚᱛᱤᱯᱟᱦᱟᱲᱤ ᱦᱟᱭ ᱥᱠᱩᱞ ᱨᱮ ᱢᱟᱪᱮᱫ ᱜᱚᱢᱠᱮ ᱠᱟᱱᱟᱭ ᱩᱱᱤ᱾ ᱟᱨ ᱥᱚᱸᱜᱮ ᱛᱮ ᱤᱧ ᱪᱟᱸᱫᱽ ᱱᱟᱨᱟᱭᱚᱱ ᱢᱩᱨᱢᱩ, ᱜᱟᱝᱜᱟᱫᱟᱜ, ᱟᱹᱞᱤᱧ ᱵᱟᱱᱟᱨ ᱢᱤᱞᱟᱹᱣ ᱠᱟᱛᱮ ᱱᱚᱣᱟ ᱠᱚᱥᱪᱮᱱ ᱞᱤᱧ ᱥᱮᱴ ᱠᱟᱫᱟ᱾ ᱟᱨ ᱱᱚᱣᱟ ᱠᱚᱥᱪᱮᱱ ᱨᱮ ᱚᱠᱟ ᱯᱮ ᱧᱮᱞ ᱞᱮᱠᱷᱟᱱ ᱛᱮᱦᱮᱧ ᱟᱵᱚᱣᱟᱜ ᱥᱚᱢᱟᱡᱽ ᱨᱮ ᱚᱠᱟ ᱟᱫᱚᱜ ᱠᱟᱱ, ᱚᱠᱟ ᱫᱚ ᱚᱱᱟ ᱟᱵᱚᱣᱟᱜ ᱟᱹᱰᱤ ᱢᱟᱨᱟᱝ ᱵᱟᱠᱚ ᱢᱮᱱᱟ ᱨᱤᱪᱮᱥᱴ ᱠᱟᱞᱪᱟᱨ ᱛᱟᱦᱮᱸ ᱠᱟᱱ, ᱚᱱᱟ ᱱᱤᱛᱚᱜ ᱟᱫᱚᱜ ᱠᱟᱱ, ᱚᱱᱟᱨᱮ ᱵᱷᱮᱞᱩ ᱪᱟᱵᱟᱜ ᱠᱟᱱ᱾ ᱱᱚᱣᱟ ᱞᱟᱹᱜᱤᱫ ᱠᱟᱢ ᱯᱨᱚᱭᱟᱥ ᱨᱮ ᱢᱮᱱᱟᱭ ᱢᱤᱫᱴᱮᱡ ᱰᱚᱠᱩᱢᱮᱱᱴᱟᱨᱤ ᱯᱷᱤᱞᱢ ᱢᱟᱫᱽᱫᱷᱚᱢ ᱛᱮ᱾ ᱱᱮᱛᱟᱨ ᱫᱚ ᱯᱨᱤᱱᱴ ᱢᱤᱰᱤᱭᱟ ᱨᱮᱭᱟᱜ ᱡᱩᱜᱽ ᱠᱟᱱᱟ, ᱰᱚᱠᱩᱢᱮᱱᱴᱟᱨᱤ ᱯᱷᱤᱞᱢ ᱵᱮᱱᱟᱣ ᱨᱮᱭᱟᱜ ᱦᱚᱸ ᱭᱳᱡᱽᱱᱟ ᱢᱮᱱᱟᱜ ᱛᱟᱭᱟ᱾ ᱟᱨ ᱱᱚᱣᱟ ᱢᱟᱫᱽᱫᱷᱚᱢ ᱛᱮ ᱡᱮᱢᱚᱱ ᱫᱤᱥᱚᱢ ᱦᱚᱲ ᱠᱚ ᱩᱫᱽᱜᱟᱹᱜ ᱥᱮ ᱱᱚᱣᱟ ᱱᱟᱣᱟ ᱯᱤᱲᱦᱤ ᱠᱚ ᱢᱤᱫᱴᱮᱡ ᱡᱟᱱᱠᱟᱨᱤ ᱠᱚ ᱦᱟᱹᱥᱤᱞ, ᱱᱤᱭᱟᱹ ᱠᱚ ᱜᱤᱧ ᱢᱮᱱᱫᱟ᱾ ᱢᱤᱫᱴᱮᱱ ᱱᱚᱰᱮ ᱥᱠᱩᱞ ᱠᱷᱩᱞᱟᱹᱣ ᱞᱮᱱᱟ, ᱯᱩᱨᱩᱵ ᱯᱚᱪᱷᱤᱢ ᱛᱮ ᱟᱹᱰᱤ ᱡᱤᱞᱤᱧ ᱛᱟᱦᱮᱸ ᱠᱟᱱᱟ, ᱟᱰᱮ ᱯᱟᱥᱮ ᱨᱮᱱ ᱜᱩᱨᱩᱡᱤ ᱠᱚ ᱛᱟᱦᱮᱸ ᱠᱟᱱᱟ, ᱢᱟᱦᱟᱥᱚᱭ ᱠᱚ, ᱟᱨ ᱚᱱᱟ ᱚᱲᱟᱜ, ᱥᱠᱩᱞ ᱚᱲᱟᱜ ᱵᱮᱨᱮᱫ ᱨᱮ ᱚᱠᱚᱭ ᱫᱚ ᱜᱟᱹᱵᱷᱟᱹᱨᱤ ᱮᱢ ᱮᱱᱟ, ᱚᱠᱚᱭ ᱫᱚ ᱢᱟᱫ ᱮ ᱮᱢ ᱮᱱᱟ, ᱚᱠᱚᱭ ᱫᱚ ᱠᱷᱤᱡᱩᱨ ᱮ ᱮᱢ ᱮᱱᱟ, ᱟᱨ ᱚᱠᱚᱭ ᱫᱚ ᱠᱟᱹᱢᱤ ᱛᱮᱠᱚ ᱜᱚᱲᱚ ᱞᱮᱱᱟ᱾ ᱟᱨ ᱚᱱᱟ ᱨᱮᱭᱟᱜ ᱢᱮᱱ ᱩᱫᱽᱫᱮᱥ ᱫᱚ ᱛᱟᱦᱮᱸ ᱠᱟᱱᱟ ᱪᱟᱸᱫᱽ ᱵᱷᱟᱭᱨᱚᱵ ᱠᱞᱟᱵᱽ ᱢᱟᱫᱽᱫᱷᱚᱢ ᱛᱮ ᱱᱤᱭᱟᱹ ᱮᱞᱟᱠᱟ ᱨᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱚᱞᱚᱜ ᱯᱟᱲᱦᱟᱜ ᱠᱚ ᱪᱮᱫ, ᱟᱹᱠᱤᱞ ᱠᱚ ᱦᱟᱹᱨ, ᱟᱨ ᱛᱤᱱᱟᱹᱜ ᱵᱮᱠᱟᱨ ᱚᱞ ᱯᱟᱲᱦᱟᱣ ᱠᱟᱛᱮ ᱠᱚ ᱫᱩᱲᱩᱵ ᱟᱠᱟᱱ ᱠᱚᱲᱟ ᱠᱚ, ᱩᱱᱠᱩ ᱦᱚᱸ ᱱᱚᱰᱮ ᱢᱤᱫᱴᱮᱱ ᱴᱤᱪᱟᱨ, ᱢᱤᱫᱴᱮᱱ ᱢᱟᱦᱟᱥᱚᱭ ᱢᱮᱱ ᱠᱟᱛᱮ ᱩᱱᱠᱩ ᱦᱚᱸ ᱚᱣᱥᱚᱨ ᱠᱚ ᱧᱟᱢ᱾ ᱟᱨ ᱱᱤᱛ ᱚᱠᱟ ᱛᱮᱦᱮᱧ ᱢᱟᱱᱟᱜ ᱠᱟᱱ ᱥᱛᱷᱟᱯᱚᱱᱟ ᱫᱤᱵᱚᱥ, ᱡᱚᱱᱚᱢ ᱢᱟᱦᱟ ᱪᱟᱸᱫᱽ ᱵᱷᱟᱭᱨᱳ ᱠᱞᱟᱵᱽ ᱨᱮᱭᱟᱜ, ᱱᱚᱣᱟ ᱫᱚ 24ᱣᱟ, 24 ᱥᱟᱞ ᱦᱩᱭᱱᱟ᱾ ᱱᱚᱣᱟ ᱚᱠᱟ ᱥᱠᱩᱞ ᱪᱟᱞᱟᱜ ᱠᱟᱱ ᱛᱟᱦᱮᱸᱫ, ᱱᱚᱣᱟ ᱥᱠᱩᱞ ᱠᱷᱚᱡ ᱯᱟᱲᱦᱟᱣ ᱩᱰᱩᱠ ᱠᱚ ᱰᱷᱮᱨ ᱠᱚᱲᱟ ᱱᱚᱠᱨᱤ ᱦᱚᱸᱠᱚ ᱧᱟᱢ ᱟᱠᱟᱫᱟ᱾ ᱢᱮᱱᱠᱷᱟᱱ ᱛᱤᱨᱮ ᱱᱚᱣᱟ ᱥᱠᱩᱞ ᱨᱮᱭᱟᱜ ᱨᱟᱡᱽᱱᱤᱛᱤᱠᱚᱨᱚᱱ ᱦᱩᱭᱱᱟ, ᱛᱤᱨᱮ ᱯᱟᱨᱴᱤ ᱯᱚᱞᱤᱴᱤᱠᱥ ᱵᱚᱞᱚᱭᱮᱱᱟ ᱱᱚᱣᱟ ᱠᱞᱟᱵᱽ ᱨᱮ, ᱤᱱᱟᱹ ᱵᱟᱫ ᱠᱷᱚᱱ ᱱᱚᱣᱟ ᱠᱞᱟᱵᱽ ᱨᱮ ᱢᱤᱫᱴᱮᱱ ᱫᱟᱨᱟᱨ ᱯᱟᱭᱫᱟᱭᱮᱱᱟ᱾ ᱵᱟᱹᱭ ᱵᱟᱹᱭ ᱛᱮ ᱦᱚᱲ ᱦᱟᱹᱴᱤᱧᱚᱜ ᱮᱦᱚᱵ ᱠᱮᱫᱟ᱾ ᱟᱨ ᱟᱱᱛᱤᱢ ᱨᱮ ᱟᱵᱚ ᱦᱚᱸ ᱱᱚᱣᱟ ᱮᱞᱟᱠᱟ ᱵᱤᱥᱛᱮ ᱪᱟᱞᱟᱣ ᱵᱟᱱᱟᱣ ᱫᱟᱲᱮ ᱠᱮᱭᱟ᱾ ᱢᱮᱱᱠᱷᱟᱱ ᱥᱟᱱᱟᱢ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ, ᱛᱤᱱ ᱦᱟᱹᱵᱤᱡ ᱥᱟᱱᱟᱢ ᱦᱚᱲᱟᱜ ᱜᱚᱲᱚ ᱜᱚᱯᱚᱲᱚ ᱵᱟᱝ ᱛᱟᱦᱮᱱᱟ ᱟᱨ ᱤᱢᱟᱱᱫᱟᱨᱤ ᱯᱩᱨᱣᱚᱠ ᱵᱟᱝ ᱠᱟᱹᱢᱤᱜᱼᱟ, ᱩᱱ ᱦᱟᱹᱵᱤᱡ ᱫᱚ ᱠᱞᱟᱵᱽ ᱫᱚ ᱵᱟᱝ ᱞᱟᱦᱟᱜᱼᱟ᱾ ᱟᱨ ᱠᱞᱟᱵᱽ ᱵᱟᱝ ᱞᱟᱦᱟ ᱠᱷᱟᱡ ᱠᱟᱹᱢᱤ ᱦᱚᱸ ᱵᱟᱝ ᱞᱟᱦᱟᱜᱼᱟ᱾ ᱟᱨ ᱚᱱᱟ ᱨᱮᱭᱟᱜ ᱯᱚᱨᱦᱚ ᱱᱤᱭᱟᱹ ᱮᱞᱟᱠᱟ ᱨᱮᱱ ᱦᱚᱲ ᱵᱟᱠᱚ ᱧᱟᱢ ᱫᱟᱲᱮᱭᱟᱜᱼᱟ᱾ ᱤᱧ ᱪᱟᱸᱫᱽ ᱱᱟᱨᱟᱭᱚᱱ ᱢᱩᱨᱢᱩ ᱱᱚᱣᱟ 24ᱣᱟ ᱥᱛᱷᱟᱯᱚᱱᱟ ᱫᱤᱵᱚᱥ ᱚᱣᱥᱚᱨ ᱨᱮ ᱱᱤᱭᱟᱹ ᱜᱮ ᱢᱮᱛᱟᱣᱟᱭᱟ, ᱟᱢ ᱚᱠᱟ ᱫᱟᱨᱮᱢ ᱨᱚᱦᱚᱭ ᱞᱮᱫᱟ, ᱩᱱᱟᱹᱜ ᱢᱟᱨᱟᱝ ᱛᱮ, ᱟᱹᱰᱤ ᱢᱟᱨᱟᱝ ᱛᱮ ᱱᱟᱦᱟᱜ ᱫᱟᱨᱮ ᱠᱟᱛᱮᱫ ᱚᱥᱟᱨ ᱛᱮ ᱮᱠᱫᱚᱢ ᱰᱟᱹᱨᱟᱹᱜᱼᱟ, ᱟᱨ ᱱᱤᱭᱟᱹ ᱮᱞᱟᱠᱟ ᱨᱮᱱ ᱦᱚᱲ ᱩᱢᱩᱞ ᱠᱚ ᱧᱟᱢᱟ᱾ ᱟᱹᱰᱤ ᱢᱚᱡᱽ ᱮᱛᱚᱦᱚᱵ ᱛᱟᱦᱮᱸ ᱠᱟᱱᱟ᱾ ᱪᱮᱫ ᱚᱱᱠᱟᱱᱟᱜ ᱠᱟᱨᱚᱱ ᱦᱩᱭᱱᱟ ᱡᱮ ᱚᱱᱟ ᱚᱠᱟ ᱟᱹᱰᱤ ᱠᱟᱹᱰᱞᱟᱹ, ᱟᱹᱰᱤ ᱢᱟᱸᱰᱤ ᱛᱮ ᱚᱠᱟ ᱰᱟᱹᱨ ᱠᱚᱜᱼᱟ, ᱚᱱᱟ ᱫᱚ ᱰᱟᱹᱨ ᱵᱚᱱᱫ ᱮᱱᱟ? ᱟᱨ ᱚᱠᱟ ᱦᱩᱫᱤᱥ ᱛᱟᱦᱮᱸ ᱠᱟᱱᱟ, ᱚᱱᱟ ᱦᱩᱫᱤᱥ ᱞᱮᱠᱟᱛᱮ ᱠᱟᱹᱢᱤ ᱵᱟᱝ ᱞᱟᱦᱟ ᱞᱮᱱᱟ᱾ ᱚᱱᱟ ᱥᱟᱱᱟᱢ ᱠᱟᱨᱚᱱ ᱥᱮᱸᱫᱽᱨᱟ ᱩᱰᱩᱠ ᱠᱟᱛᱮ ᱦᱟᱱᱛᱮ ᱱᱟᱛᱮ ᱛᱟᱨᱟᱜ ᱵᱤᱨᱟᱹᱜ ᱟᱠᱟᱱ ᱠᱚ ᱠᱚᱲᱟ ᱠᱚ ᱪᱤᱠᱟᱛᱮ ᱠᱚ ᱢᱤᱫ ᱢᱚᱧᱪ ᱨᱮ ᱠᱚ ᱦᱤᱡᱩᱜᱼᱟ, ᱵᱷᱟᱜᱮᱭᱟᱜ ᱠᱚ ᱦᱩᱫᱤᱥ ᱛᱟᱞᱟᱭᱟ ᱡᱮ ᱪᱮᱫ ᱠᱚ ᱠᱟᱹᱢᱤ ᱦᱩᱭ ᱞᱮᱱᱛᱮ ᱟᱵᱚ ᱠᱚ ᱛᱟᱞᱟᱨᱮ ᱱᱚᱝᱠᱟᱱᱟᱜ ᱰᱤᱯᱷᱟᱨᱮᱱᱥ ᱯᱟᱭᱫᱟ ᱟᱠᱟᱱᱟ ᱟᱨ ᱚᱱᱟ ᱠᱚ ᱪᱤᱠᱟ ᱞᱮᱠᱟ ᱛᱮᱵᱚᱱ ᱪᱟᱵᱟᱭᱟ᱾ ᱟᱨ ᱱᱤᱥᱪᱤᱛ ᱜᱮᱭᱟ, ᱚᱱᱟ ᱠᱚ ᱪᱟᱵᱟ ᱞᱮᱱᱠᱷᱟᱱ ᱫᱚ ᱢᱤᱫᱴᱷᱮᱡ ᱫᱩᱲᱩᱵ ᱠᱟᱛᱮ ᱱᱚᱣᱟ ᱠᱞᱟᱵᱽ ᱨᱮᱭᱟᱜ ᱚᱠᱟ ᱩᱫᱽᱫᱮᱥ ᱛᱟᱦᱮᱸ ᱠᱟᱱᱟ, ᱚᱱᱟ ᱩᱫᱽᱫᱮᱥ ᱯᱩᱨᱟᱹᱜᱼᱟ᱾ ᱟᱨ ᱱᱚᱣᱟ ᱫᱚ ᱤᱧ ᱟᱯᱮ ᱱᱤᱱᱟᱹᱜ ᱜᱮ ᱢᱮᱛᱟ ᱯᱮᱭᱟ, ᱱᱚᱣᱟ ᱠᱚ ᱠᱷᱟᱥ ᱠᱟᱨ ᱠᱞᱟᱵᱽ ᱨᱮᱫᱚ ᱨᱟᱡᱽᱱᱤᱛᱤᱠ ᱢᱚᱧᱪ ᱠᱷᱚᱡ ᱫᱚ ᱯᱷᱟᱨᱟᱠ ᱨᱮᱜᱮ ᱫᱚᱦᱚᱭ ᱯᱮ᱾ ᱨᱟᱡᱽᱱᱤᱛᱤᱠ ᱨᱮᱭᱟᱜ ᱢᱚᱛᱞᱚᱵ ᱠᱟᱱᱟ, ᱱᱚᱣᱟ ᱯᱟᱨᱴᱤ ᱯᱚᱞᱤᱴᱤᱠᱥ ᱨᱮᱭᱟᱜ ᱢᱚᱛᱞᱚᱵ ᱠᱟᱱᱟ ᱮᱠ ᱮᱠ ᱪᱤᱡᱽ ᱠᱚ ᱯᱟᱴ ᱯᱟᱴ ᱠᱟᱨᱱᱟ᱾ ᱥᱟᱢᱟᱡᱤᱠ ᱠᱟᱹᱢᱤ ᱠᱟᱱᱟ ᱥᱚᱵᱠᱚ ᱡᱳᱲᱱᱟ᱾ ᱤᱧ ᱵᱩᱡᱷᱟᱹᱣ ᱫᱟ ᱱᱤᱭᱟᱹ ᱱᱟᱜᱽᱨᱟᱦᱟᱨ, ᱱᱤᱭᱟᱹ ᱯᱩᱨᱟᱹ ᱮᱨᱤᱭᱟ ᱨᱮᱱ ᱦᱚᱲ ᱱᱚᱣᱟ ᱠᱞᱟᱵᱽ ᱠᱚ ᱜᱚᱲᱚᱣᱟᱭᱟ, ᱵᱤᱥᱮᱥ ᱫᱚ ᱪᱤᱝᱲᱚᱲᱟ᱾ ᱛᱮᱦᱮᱧ ᱱᱚᱣᱟ 24ᱣᱟ ᱥᱛᱷᱟᱯᱱᱟ ᱫᱤᱵᱚᱥ ᱨᱮ ᱱᱤᱭᱟᱹ ᱮᱨᱤᱭᱟ ᱨᱮᱱ ᱡᱟᱨᱣᱟ ᱟᱠᱟᱱ ᱥᱟᱱᱟᱢ ᱜᱚ ᱵᱟᱵᱟ ᱵᱚᱭᱦᱟ ᱢᱤᱥᱨᱟ ᱠᱚ ᱟᱨ ᱥᱮ ᱠᱞᱟᱵᱽ ᱨᱮᱱ ᱛᱟᱢᱟᱢ ᱛᱤᱱᱟᱹᱜ ᱚᱫᱷᱤᱠᱟᱨᱤ ᱥᱮ ᱢᱮᱢᱵᱟᱨᱥ ᱦᱮᱱᱟᱜ ᱯᱮᱭᱟ, ᱟᱯᱮ ᱤᱧ ᱥᱮᱫ ᱠᱷᱚᱱ ᱚᱱᱛᱚᱨ ᱢᱚᱱᱮ ᱠᱷᱚᱱ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱡᱚᱦᱟᱨ ᱤᱧ ᱮᱢᱟ ᱯᱮ ᱠᱟᱱᱟ᱾ ᱥᱟᱱᱟᱢ ᱠᱚ ᱡᱚᱦᱟᱨ᱾ ᱵᱟᱲᱜᱮ ᱞᱟᱛᱟᱨ ᱪᱩᱴᱤᱭᱟᱹ ᱜᱩᱰᱩ, ᱚᱛᱟ ᱠᱚᱞᱟ ᱜᱚᱡ ᱠᱚᱞᱟ ᱠᱟᱰᱟ ᱠᱩᱰᱩ᱾ ᱡᱤᱞ ᱪᱤᱯᱤ ᱢᱟᱭᱟᱢ ᱟᱹᱛᱩᱭᱮᱱ᱾